ᱚᱸᱰᱮ ᱫᱚ ᱯᱨᱚᱛᱷᱚᱢ ᱫᱚ ᱚᱠᱚᱭ ᱠᱚᱠᱚ ᱦᱤᱡᱩᱜ ᱠᱟᱱᱟ? ᱵᱟᱹᱵᱩ ᱯᱨᱚᱛᱷᱚᱢᱮ ᱦᱤᱡᱩᱜ ᱠᱟᱱᱟ, ᱟᱨ ᱦᱩᱰᱤᱧ ᱵᱟᱹᱦᱩ ᱱᱟᱜ ᱛᱟᱹᱠᱤᱱ ᱱᱟᱜ᱾ ᱩᱱᱠᱤᱱ ᱱᱤᱭᱟᱹ ᱫᱷᱟᱣ ᱩᱛᱟᱹᱨ ᱯᱨᱚᱛᱷᱚᱢ ᱵᱟᱨ ᱠᱤᱱ ᱦᱤᱡᱩᱜ ᱠᱟᱱᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱦᱚᱸ ᱱᱟᱜ ᱯᱮᱲᱟ ᱦᱤᱨᱤ ᱥᱮᱫ ᱜᱮᱵᱚᱱ ᱚᱰᱚᱠ ᱟᱠᱟᱱᱟ᱾ ᱛᱮᱦᱮᱧ ᱚᱠᱟ ᱨᱮᱵᱚᱱ ᱪᱟᱞᱟᱜ ᱠᱟᱱᱟ? ᱦᱚᱞᱟ ᱢᱟ ᱱᱟᱜ ᱢᱟᱢᱚ ᱚᱲᱟᱜ ᱟᱨ ᱡᱷᱤ ᱚᱲᱟᱜ ᱵᱚᱱ ᱪᱟᱞᱟᱣ ᱞᱮᱱᱟ᱾ ᱛᱚᱵᱮ ᱛᱮᱦᱮᱧ ᱫᱚ ᱱᱟᱜ ᱚᱠᱟ ᱨᱮᱵᱚᱱ ᱪᱟᱞᱟᱜ ᱠᱟᱱᱟ, ᱚᱱᱟ ᱵᱚᱱ ᱵᱟᱰᱟᱭᱟ᱾ ᱵᱷᱤᱰᱤᱭᱳ ᱥᱟᱞᱟᱜ ᱡᱩᱲᱟᱹᱣ ᱨᱮᱜᱮ ᱛᱟᱦᱮᱱ ᱢᱟ, ᱮᱱᱠᱷᱟᱱ ᱵᱚᱱ ᱴᱷᱤᱠᱟᱹ ᱫᱟᱲᱮᱭᱟᱜᱼᱟ ᱱᱟᱜ ᱚᱠᱟ ᱨᱮᱵᱚᱱ ᱪᱟᱞᱟᱜ ᱠᱟᱱᱟ ᱢᱮᱱᱛᱮ᱾ ᱱᱤᱛᱚᱜ ᱫᱮᱡ ᱨᱮ ᱢᱮᱱᱟᱜ ᱠᱚᱣᱟ ᱛᱟᱵᱚᱱ᱾ ᱟᱨ ᱛᱮᱦᱮᱧ ᱫᱚ ᱱᱟᱜ ᱟᱵᱚ ᱥᱩᱢᱩᱝ ᱜᱮᱵᱚᱱ ᱪᱟᱞᱟᱜ ᱠᱟᱱᱟ, ᱠᱚᱢ ᱫᱷᱟᱨᱟ ᱦᱚᱲ ᱜᱮ᱾ ᱠᱟᱠᱟ ᱛᱟᱠᱚ, ᱦᱚᱯᱚᱱ ᱟᱭᱳ ᱛᱟᱠᱚ, ᱵᱟᱹᱵᱩ ᱛᱟᱠᱚ, ᱩᱱᱠᱩ ᱠᱚᱢᱟ ᱱᱟᱜ ᱠᱚ ᱨᱩᱣᱟᱹᱲ ᱮᱱᱟ ᱠᱚ᱾ ᱛᱮᱦᱮᱧ ᱫᱚ ᱟᱵᱚ ᱥᱩᱢᱩᱝ ᱜᱮ ᱱᱟᱜ ᱢᱮᱱᱟᱜ ᱵᱚᱱᱟ᱾ ᱛᱚ ᱟᱵᱚ ᱥᱩᱢᱩᱝ ᱜᱮ ᱱᱟᱜ ᱵᱚᱱ ᱪᱟᱞᱟᱜ ᱠᱟᱱᱟ᱾ ᱦᱩᱭᱱᱟ ᱵᱚᱱ, ᱪᱟᱞᱟᱜ ᱢᱮ, ᱦᱩᱭᱱᱟᱢ᱾ ᱥᱤᱴ ᱵᱮᱞᱴ ᱵᱚᱱ ᱞᱟᱜᱟᱣᱟ᱾ ᱚᱲᱟᱜ ᱛᱟᱵᱚᱱ ᱦᱚᱨᱦᱚ ᱦᱟᱛᱟᱲ ᱯᱮ ᱦᱳᱭ᱾ ᱦᱤᱡᱩᱜ ᱠᱟᱹᱱᱟᱹᱧ ᱱᱟᱜ, ᱚᱲᱟᱜ ᱦᱚᱨᱦᱚ ᱦᱟᱛᱟᱲ ᱠᱟᱜ ᱯᱮ ᱦᱳᱭ᱾ ᱟᱨ ᱱᱤᱛᱚᱜ ᱱᱟᱜ ᱵᱟᱹᱭ ᱵᱟᱹᱭ ᱛᱮ ᱡᱟᱦᱟᱸ ᱨᱮᱱᱟᱜ ᱯᱮᱲᱟ ᱵᱚᱱ ᱪᱟᱞᱟᱜ ᱠᱟᱱᱟ, ᱚᱱᱟ ᱟᱹᱛᱩ ᱵᱚᱱ ᱥᱮᱴᱮᱨ ᱮᱱᱟ᱾ ᱚᱱᱟ ᱫᱚ ᱥᱮᱴᱮᱨ ᱠᱟᱛᱮ ᱜᱮ ᱱᱟᱜ ᱤᱧ ᱞᱟᱹᱭ ᱟᱵᱚᱱ ᱠᱟᱱᱟ ᱚᱠᱟ ᱟᱹᱛᱩ ᱠᱟᱱᱟ᱾ ᱛᱚ ᱜᱟᱹᱰᱤ ᱠᱷᱚᱱ ᱫᱚ ᱱᱟᱜ ᱵᱟᱹᱧ ᱞᱟᱹᱭ ᱜᱚᱫ ᱟᱵᱚᱱ ᱠᱟᱱᱟ᱾ ᱢᱟᱲᱟᱝ ᱫᱚ ᱱᱚᱣᱟ ᱨᱟᱥᱛᱟ ᱠᱚ ᱯᱩᱨᱟᱹ ᱠᱷᱟᱨᱟᱯ ᱛᱟᱦᱮᱸ ᱞᱮᱱᱟ, ᱱᱤᱛᱚᱜ ᱫᱚ ᱯᱩᱨᱟᱹ ᱠᱚ ᱪᱤᱠ ᱪᱤᱠ ᱟᱠᱟᱫᱼᱟ᱾ ᱢᱟᱲᱟᱝ ᱫᱚ ᱵᱟᱭᱤᱠ ᱦᱤᱡᱩᱜ ᱦᱚᱸ ᱠᱚᱥᱴᱚ ᱛᱟᱦᱮᱸ ᱫᱚ᱾ ᱟᱨ ᱯᱮᱲᱟ ᱚᱲᱟᱜ ᱫᱚ ᱱᱚᱣᱟ ᱡᱟᱦᱟᱸ ᱥᱮᱫ ᱵᱚᱱ ᱦᱤᱡᱩᱜ ᱠᱟᱱᱟ, ᱚᱱᱟ ᱯᱟᱥᱴᱟ ᱥᱮᱫ ᱠᱷᱚᱱ ᱫᱚ ᱦᱩᱱᱟᱹᱝ ᱢᱟᱲᱟᱝ ᱨᱮ ᱛᱟᱦᱮᱸ ᱠᱚᱜᱼᱟ᱾ ᱟᱫᱚ ᱮᱴᱟᱜ ᱯᱟᱥᱴᱟ ᱛᱮ ᱱᱟᱜ ᱵᱚᱱ ᱦᱮᱡ ᱮᱱᱟ, ᱛᱚ ᱚᱱᱟᱛᱮ ᱱᱟᱜ ᱢᱩᱪᱟᱹᱫ ᱮᱱᱟ᱾ ᱱᱤᱱᱟᱹᱜ ᱜᱮ ᱱᱟᱜ ᱵᱚᱱ ᱦᱮᱡ ᱟᱠᱟᱱᱟ ᱱᱤᱭᱟᱹ ᱫᱷᱟᱣ ᱫᱚ᱾ ᱵᱟᱭ ᱡᱚ ᱠᱟᱱᱟ ᱞᱤᱪᱩ ᱱᱤᱭᱟᱹ ᱫᱷᱟᱣ ᱫᱚ᱾ ᱟᱫᱚ ᱵᱟᱦᱨᱮ ᱫᱚ ᱵᱚᱢᱟ᱾ ᱥᱟᱹᱜᱩᱱ ᱫᱟᱨᱟᱢ ᱟᱢ ᱫᱚ ᱢᱟᱲᱟᱝ ᱨᱮ᱾ ᱵᱟᱵᱟ ᱛᱟᱹᱠᱤᱱ ᱠᱚ ᱥᱤᱢ ᱠᱤᱱ ᱜᱚᱡ ᱟᱠᱟᱫᱟ᱾ ᱫᱮᱠᱷᱟᱣ ᱧᱚᱜ ᱠᱚᱢ᱾ ᱫᱮᱠᱷᱟᱣ ᱧᱚᱜ ᱢᱮ ᱡᱤᱞ᱾ ᱱᱚᱰᱮ, ᱱᱚᱰᱮ ᱢᱮᱱᱟᱜ ᱡᱤᱞ ᱱᱚᱰᱮ᱾ ᱱᱚᱜᱼᱚᱭ᱾ ᱠᱷᱟᱹᱧᱪᱤ ᱨᱮ᱾ ᱚᱱᱮ ᱛᱟᱨᱟ ᱩᱱᱟᱹᱜ ᱰᱷᱮᱨ ᱫᱮᱥᱤ ᱥᱤᱢ ᱡᱤᱞ᱾ ᱟᱨ ᱩᱨ ᱠᱚᱦᱚᱸ ᱱᱟᱜ ᱡᱚᱛᱚᱣᱟᱜ ᱦᱩᱭᱱᱟ᱾ ᱵᱟᱹᱠᱤ ᱞᱮᱴᱚ ᱪᱚᱸᱫᱟ ᱟᱠᱟᱱᱟ, ᱞᱮᱴᱚ ᱦᱚᱸ ᱤᱥᱤᱱ ᱤᱫᱤ ᱜᱚᱫ ᱮᱱᱟ᱾ ᱟᱨ ᱱᱚᱛᱮ ᱨᱮ ᱟᱭᱳ ᱛᱟᱠᱚ ᱠᱚ, ᱵᱟᱵᱟ ᱛᱟᱠᱚ ᱫᱚᱠᱚ ᱫᱩᱲᱩᱵ ᱟᱠᱟᱱᱟ᱾ ᱟᱵᱚ ᱚᱱᱛᱮ ᱠᱷᱚᱱ ᱦᱮᱡ ᱵᱟᱲᱟ ᱠᱟᱛᱮ, ᱚᱲᱟᱜ ᱥᱮᱫ ᱠᱷᱚᱱ ᱦᱮᱡ ᱵᱟᱲᱟ ᱠᱟᱛᱮ ᱜᱮ ᱫᱟᱜ ᱮ ᱩᱱᱟᱹᱣ ᱞᱮᱫ ᱜᱮ ᱛᱟᱦᱮᱸᱫ, ᱟᱨ ᱱᱤᱛᱚᱜ ᱫᱚ ᱯᱩᱨᱟᱹᱭ ᱧᱩᱨᱮᱜᱼᱟ᱾ ᱚᱱᱮ ᱚᱱᱠᱟ ᱡᱷᱚᱢ ᱡᱷᱚᱢ ᱫᱟᱜ᱾ ᱟᱨ ᱮᱱᱮ ᱤᱱᱟᱹᱜ ᱥᱮᱬᱟ ᱜᱟᱱᱤᱡ ᱥᱟᱺᱰᱤ ᱱᱟᱦᱟᱜ ᱵᱚᱱ ᱜᱚᱡ ᱟᱠᱟᱫᱮᱭᱟ᱾ ᱯᱩᱨᱟᱹ ᱠᱷᱟᱛᱨᱟ ᱫᱟᱜ ᱮ ᱧᱩᱨᱮᱜᱼᱟ᱾ ᱫᱟᱜᱮᱫ ᱫᱚ ᱚᱱᱟᱛᱮ ᱱᱚᱰᱮ ᱡᱚᱛᱚ ᱦᱚᱲ ᱵᱚᱱ ᱫᱩᱲᱩᱵ ᱟᱠᱟᱱᱟ ᱱᱤᱛᱚᱜ ᱫᱚ᱾ ᱱᱚᱛᱮ ᱢᱟ ᱯᱩᱨᱟᱹ ᱥᱚᱠᱛᱚ ᱦᱩᱰᱩᱨ ᱟᱠᱟᱱᱟ, ᱫᱟᱜᱮᱜᱼᱟ᱾ ᱪᱤᱠᱟᱹᱭᱮᱫ ᱠᱚ ᱛᱟᱦᱮᱸᱫ ᱱᱩᱠᱩ ᱫᱚ? ᱛᱚᱵᱮ ᱫᱟᱠᱟ ᱠᱚᱦᱚᱸ ᱱᱟᱦᱟᱜ ᱤᱥᱤᱱ ᱮᱱᱟ, ᱞᱮᱴᱚ ᱠᱚᱦᱚᱸ ᱵᱚᱱ ᱡᱚᱢ ᱠᱮᱜᱼᱟ, ᱡᱚᱛᱚᱣᱟᱜ ᱡᱚᱢ ᱨᱮᱰᱤ ᱠᱟᱛᱮ ᱱᱤᱛᱚᱜ ᱫᱚ ᱫᱟᱠᱟ ᱵᱚ ᱡᱚᱢ ᱞᱟᱹᱜᱤᱫ᱾ ᱟᱨ ᱫᱟᱠᱟ ᱡᱚᱢ ᱛᱟᱵᱚᱱ ᱱᱚᱛᱮ ᱠᱚ ᱫᱩᱲᱩᱵ ᱩᱛᱟᱹᱨ ᱟᱠᱟᱱᱟ᱾ ᱡᱚᱛᱚ᱾ ᱵᱟᱝᱜᱮ, ᱮᱴᱟᱜ ᱥᱮᱫ ᱤᱧ ᱦᱚᱨᱚᱜ ᱥᱮ᱾ ᱡᱚᱛᱚ ᱜᱮ᱾ ᱟᱢᱟᱜ ᱟᱹᱛᱩ ᱫᱚ? ᱠᱟᱹᱡ ᱫᱷᱟᱨᱟ ᱵᱤᱴᱤ ᱫᱚ ᱡᱚᱢᱮᱜᱼᱟ ᱱᱮ᱾ ᱟᱨ ᱟᱵᱚᱣᱟᱜ ᱱᱚᱜᱼᱚᱭ᱾ ᱢᱟᱥᱮ ᱦᱟᱹᱱᱤ ᱪᱮᱫ ᱮ ᱪᱤᱠᱟᱹᱭᱮᱫᱼᱟᱭ? ᱛᱚᱵᱮ ᱡᱟᱦᱟᱸ ᱨᱮᱱᱟᱜ ᱯᱮᱲᱟ ᱵᱚᱱ ᱦᱮᱡ ᱟᱠᱟᱱᱟ, ᱚᱸᱰᱮ ᱫᱚ ᱠᱟᱠᱟ ᱟᱨ ᱦᱚᱯᱚᱱ ᱟᱭᱳ ᱛᱟᱹᱠᱤᱱ ᱠᱟᱱᱟ ᱠᱤᱱ᱾ ᱟᱨ ᱟᱹᱛᱩ ᱧᱩᱛᱩᱢ ᱫᱚ ᱦᱩᱭᱩᱜ ᱠᱟᱱᱟ, ᱟᱹᱛᱩ ᱧᱩᱛᱩᱢ ᱫᱚ ᱜᱟᱭᱟᱱ ᱟᱨ ᱴᱚᱞᱟ ᱫᱚ ᱱᱟᱦᱟᱜ ᱠᱟᱠᱲᱟ ᱜᱷᱩᱴᱩ ᱠᱚ ᱢᱮᱱᱮᱜᱼᱟ, ᱠᱟᱠᱲᱟ ᱜᱷᱩᱴᱩ ᱴᱚᱞᱟ ᱫᱚ᱾ ᱟᱨ ᱦᱟᱱᱛᱮ ᱠᱷᱚᱱ ᱠᱷᱟᱱ ᱱᱚᱣᱟ ᱢᱩᱪᱟᱹᱫ ᱨᱮ ᱯᱟᱲᱟᱜᱼᱟ, ᱦᱟᱱᱛᱮ ᱫᱚ ᱵᱚᱦᱚᱲᱫᱟ ᱥᱮᱱ ᱪᱟᱞᱟᱜ ᱠᱟᱱᱟ᱾ ᱟᱨ ᱱᱚᱛᱮ ᱫᱚ ᱱᱟᱦᱟᱜ ᱯᱟᱹᱴᱩᱣᱟᱹ ᱪᱟᱞᱟᱣ ᱮᱱᱟ᱾ ᱟᱨ ᱯᱟᱹᱴᱩᱣᱟᱹ ᱥᱮᱫ ᱠᱷᱚᱱ ᱦᱤᱡᱩᱜ ᱠᱷᱟᱱ ᱫᱚ ᱯᱷᱟᱥᱴ ᱞᱮᱸᱜᱟ ᱯᱟᱥᱴᱟ ᱚᱲᱟᱜ ᱫᱚ ᱱᱟᱦᱟᱜ ᱩᱱᱠᱤᱱ ᱠᱟᱠᱟ ᱛᱟᱹᱠᱤᱱᱟᱜ ᱚᱲᱟᱜ ᱠᱟᱱᱟ᱾ ᱟᱨ ᱮᱱᱟᱝ ᱠᱷᱚᱱ ᱫᱟᱜ ᱮ ᱧᱩᱨᱮᱜᱼᱟ, ᱟᱵᱚ ᱦᱮᱡ ᱛᱟᱨᱟ ᱥᱮᱫ ᱠᱷᱚᱱ ᱟᱹᱰᱤ ᱥᱚᱠᱛᱚᱭ ᱧᱩᱨ ᱠᱮᱜᱼᱟ᱾ ᱟᱨ ᱱᱤᱛᱚᱜ ᱫᱚ ᱱᱟᱦᱟᱜ ᱛᱷᱤᱨ ᱧᱚᱜ ᱠᱟᱜᱼᱟᱭ, ᱠᱚᱢ ᱠᱚᱢ ᱫᱷᱟᱨᱟᱭ ᱧᱩᱨᱮᱜᱼᱟ ᱱᱤᱛᱚᱜ ᱫᱚ᱾ ᱧᱩᱨ ᱫᱚ ᱵᱟᱭ ᱵᱚᱱᱫ ᱟᱠᱟᱫ ᱜᱮᱭᱟ, ᱧᱩᱨ ᱫᱚ ᱪᱟᱹᱞᱩ ᱟᱠᱟᱱ ᱜᱮᱭᱟ᱾ ᱟᱨ ᱟᱵᱚ ᱵᱚᱱ ᱥᱮᱴᱮᱨ ᱟᱠᱟᱱᱟ ᱯᱟᱞᱮᱫ 12:30 ᱞᱮᱠᱟ, ᱩᱱ ᱡᱚᱦᱚᱜ ᱠᱷᱚᱱᱮ ᱫᱟᱜᱮᱜᱼᱟ᱾ ᱱᱤᱛᱚᱜ ᱴᱟᱭᱤᱢ ᱦᱩᱭᱩᱜ ᱠᱟᱱᱟ 5:40 ᱦᱩᱭᱮᱱ ᱜᱮᱭᱟ, ᱟᱨ ᱱᱤᱛᱚᱜ ᱦᱚᱸ ᱫᱟᱜ ᱫᱚ ᱧᱩᱨᱮᱫ ᱜᱮᱭᱟ᱾ ᱱᱚᱛᱮ ᱠᱷᱚᱱ ᱵᱟᱵᱟ ᱛᱟᱹᱠᱤᱱᱟᱜ ᱚᱲᱟᱜ ᱵᱚᱱ ᱧᱮᱞ ᱧᱚᱜᱟ᱾ ᱱᱚᱝᱠᱟᱛᱮ ᱚᱲᱟᱜ ᱢᱮᱱᱟᱜᱼᱟ ᱱᱟᱛᱮ ᱫᱷᱟᱹᱨᱤᱡ, ᱱᱚᱝᱠᱟᱛᱮ᱾ ᱟᱨ ᱞᱤᱪᱩ ᱫᱟᱨᱮ ᱱᱚᱰᱮ ᱢᱮᱱᱟᱜᱼᱟ, ᱞᱤᱪᱩ, ᱥᱚᱥᱚ ᱫᱟᱨᱮ ᱠᱚ, ᱥᱤᱢ ᱠᱚ ᱟᱹᱰᱤ ᱵᱤᱨᱟᱴ ᱥᱮᱬᱟ ᱥᱮᱬᱟ ᱠᱚ ᱢᱮᱱᱟᱜ ᱠᱚᱣᱟ, ᱟᱹᱰᱤ ᱥᱮᱬᱟ ᱥᱮᱬᱟ ᱠᱚ, ᱥᱟᱺᱰᱤ ᱧᱚᱜ ᱠᱚ ᱢᱮᱱᱟᱜ ᱠᱚ ᱠᱟᱱ ᱥᱟᱺᱰᱤ᱾ ᱱᱚᱝᱠᱟᱱ ᱠᱚᱜᱮ ᱵᱚᱱ ᱡᱚᱢ ᱠᱮᱫ ᱠᱚᱣᱟ᱾ 3 ᱠᱤᱞᱳ ᱜᱟᱱᱮ ᱡᱤᱞ ᱠᱟᱱᱟ ᱛᱟᱦᱮᱸᱫ, ᱡᱟᱦᱟᱸᱭ ᱱᱟᱦᱟᱜ ᱵᱚᱱ ᱜᱚᱡ ᱟᱠᱟᱫᱮᱭᱟ᱾ ᱟᱨ ᱪᱮᱫ ᱠᱚᱢ ᱥᱟᱵ ᱛᱟᱨᱟ ᱠᱮᱜᱼᱟ? ᱦᱮᱸ? ᱪᱮᱫ ᱠᱟᱱᱟ? ᱪᱮᱫ ᱠᱟᱱᱟ ᱢᱟᱹᱭ? ᱟᱲᱟᱜ? ᱟᱪᱪᱷᱟ᱾ ᱱᱚᱛᱮ ᱨᱮ ᱠᱤᱱ ᱵᱟᱹᱵᱩ ᱛᱟᱹᱠᱤᱱ ᱢᱮᱱᱟᱜ ᱠᱤᱱᱟ, ᱚᱱᱛᱮ ᱨᱮ ᱟᱭᱳ ᱛᱟᱹᱠᱤᱱ ᱫᱟᱠᱟ ᱠᱤᱱ ᱡᱚᱡᱚᱢ ᱠᱟᱱᱟ, ᱟᱵᱚ ᱫᱚᱵᱚ ᱡᱚᱢ ᱦᱩᱭ ᱟᱠᱟᱜᱼᱟ᱾ ᱞᱚᱦᱚᱫ ᱮᱱᱟᱢ ᱟᱨᱦᱚᱸ? ᱵᱚᱫᱚᱞ ᱠᱮᱜᱼᱟᱭ ᱢᱤᱫ ᱫᱷᱟᱣ ᱫᱚ, ᱟᱨᱦᱚᱸ ᱱᱤᱛᱚᱜ ᱟᱨᱦᱚᱸ ᱞᱚᱦᱚᱫ ᱮᱱᱟ᱾ ᱫᱟᱠᱟ ᱱᱟᱜ ᱠᱤᱱ ᱡᱚᱢ ᱦᱩᱭ ᱞᱮᱜᱮ ᱵᱟᱵᱟ ᱛᱟᱹᱠᱤᱱ ᱟᱨ ᱵᱟᱝ ᱠᱟᱠᱟ ᱛᱟᱹᱠᱤᱱ, ᱟᱨ ᱤᱱᱟᱹ ᱯᱚᱨᱮ ᱱᱟᱦᱟᱜ ᱩᱱᱠᱤᱱ ᱦᱚᱸᱵᱚᱱ ᱧᱮᱞ ᱛᱟᱨᱟ ᱠᱤᱱᱟ᱾ ᱢᱟ ᱵᱟ᱾ ᱢᱟᱭᱟ᱾ ᱥᱮᱭᱟᱱ ᱛᱮᱜᱮ ᱵᱟᱭ ᱴᱷᱤᱠᱟᱹ ᱟᱫᱚ ᱫᱟᱠᱟ ᱠᱮᱜᱼᱟᱭ᱾ ᱢᱚᱡᱽ ᱡᱚᱦᱟᱨ ᱜᱮ᱾ ᱪᱚᱞᱚ, ᱚᱱᱟ ᱠᱮᱱ ᱠᱚ, ᱵᱮᱜᱽ ᱠᱚ ᱚᱠᱚᱭᱟᱜ? ᱠᱮᱱ ᱠᱚ ᱟᱵᱚᱣᱟᱜ ᱜᱮ᱾ ᱚᱱᱟ ᱫᱚ ᱯᱨᱚᱛᱷᱚᱢ ᱫᱚ ᱚᱠᱚᱭ ᱠᱚᱠᱚ ᱦᱤᱡᱩᱜ ᱠᱟᱱᱟ? ᱵᱟᱹᱵᱩ ᱯᱨᱚᱛᱷᱚᱢ ᱦᱤᱡᱩᱜ ᱠᱟᱱᱟ, ᱟᱨ ᱦᱩᱰᱤᱧ ᱵᱟᱹᱵᱩ ᱱᱟᱜ ᱛᱟᱹᱠᱤᱱ ᱱᱟᱜ᱾ ᱩᱱᱠᱤᱱ ᱱᱤᱭᱟᱹ ᱫᱷᱟᱣ ᱩᱛᱟᱹᱨ ᱯᱨᱚᱛᱷᱚᱢ ᱵᱟᱨ ᱠᱤᱱ ᱦᱤᱡᱩᱜ ᱠᱟᱱᱟ᱾ ᱵᱟᱹᱠᱤ ᱫᱚ ᱡᱚᱛᱚ ᱦᱚᱲ ᱵᱚᱱ ᱦᱮᱡ ᱪᱟᱵᱟ ᱟᱠᱟᱱᱟ᱾ ᱵᱤᱴᱤ ᱦᱚᱸᱭ ᱦᱮᱡ ᱞᱮᱱ ᱜᱮᱭᱟ, ᱩᱱᱤ ᱦᱚᱸ᱾ ᱪᱚᱞᱚ, ᱪᱟᱹᱵᱷᱤ ᱫᱚ ᱫᱮ᱾ ᱟᱨ ᱱᱩᱠᱤᱱ ᱫᱚ ᱱᱟᱦᱟᱜ ᱟᱭᱳ ᱟᱨ ᱵᱟᱵᱟ ᱛᱟᱹᱠᱤᱱ ᱱᱚᱰᱮᱱ ᱠᱤᱱ᱾ ᱱᱤᱝᱠᱟᱹ ᱤᱭᱟᱹ ᱜᱮ, ᱱᱚᱣᱟ ᱠᱚᱫᱚ ᱱᱤᱝᱠᱟᱹ ᱜᱮ᱾ ᱵᱟᱭ ᱵᱟᱭ᱾ ᱵᱟᱭ ᱵᱟᱭ᱾ ᱵᱟᱭ ᱵᱟᱭ᱾